ᱟᱫᱚ? ᱟᱫᱚ ᱠᱚ ᱛᱟᱣᱟᱜ ᱢᱮᱭᱟ ᱞᱟᱝ ᱦᱟᱸᱜ᱾ ᱤᱧᱮ ᱛᱟᱣᱟᱜ ᱫᱟᱲᱮᱭᱟᱹᱧᱟ᱾ ᱵᱟ, ᱵᱟᱞᱟᱝ ᱛᱟᱣᱟᱜ᱾ ᱩᱱᱟᱹᱜ ᱡᱳᱨ ᱢᱮᱱᱟᱜ ᱛᱟᱢᱟ? ᱟᱞᱚᱢ ᱵᱮᱥᱟ ᱵᱟᱲᱟᱧᱟ, ᱡᱷᱤᱞᱤᱠ ᱤᱧ ᱪᱮᱫ? ᱟᱢ ᱠᱚᱫᱚ ᱵᱟᱹᱧ ᱵᱮᱥᱟ ᱵᱟᱲᱟᱭᱮᱫ ᱢᱮᱭᱟ ᱤᱧ ᱫᱚ᱾ ᱦᱮᱸ, ᱢᱟ ᱴᱷᱤᱠ ᱜᱮᱭᱟ, ᱢᱟ ᱱᱚᱜᱼᱚᱭ᱾ ᱪᱮᱫ ᱴᱷᱤᱠ ᱜᱮᱭᱟ? ᱴᱷᱤᱠ ᱜᱮᱭᱟ ᱛᱚ᱾ ᱟᱫᱚ ᱤᱧ ᱡᱚᱠᱷᱚᱱᱤᱧ ᱛᱤᱸᱜᱩᱜ ᱠᱟᱱᱟ, ᱟᱢ ᱫᱚ ᱪᱮᱫᱟᱜ ᱮᱢ ᱛᱤᱸᱜᱩᱜ ᱠᱟᱱᱟ? ᱤᱧᱟᱹᱜ ᱯᱟᱨᱥᱚᱱᱟᱞ ᱵᱮᱯᱟᱨ, ᱤᱧᱟᱹᱜ ᱠᱟᱴᱟ, ᱟᱢᱟᱜ ᱫᱚ ᱪᱮᱫ? ᱪᱟᱞᱟᱜ ᱢᱮ ᱫᱩ᱾ ᱵᱟᱹᱧ ᱪᱟᱞᱟᱜᱼᱟ ᱫᱩ᱾ ᱤᱥᱞᱟᱭᱟ᱾ ᱪᱤᱞᱤ ᱱᱟ ᱩᱱᱠᱩ ᱜᱷᱩᱜᱽᱨᱤ ᱞᱮᱠᱟᱧ ᱟᱹᱭᱠᱟᱹᱣᱮᱫ ᱢᱮ ᱫᱚ᱾ ᱪᱤᱞᱤ ᱜᱷᱩᱜᱽᱨᱤ? ᱪᱤᱞᱤ ᱜᱷᱩᱜᱽᱨᱤ? ᱱᱚᱜᱼᱚ ᱱᱚᱝᱠᱟ, ᱱᱚᱜᱼᱚ ᱱᱚᱝᱠᱟ ᱠᱟᱛᱮ ᱠᱚ ᱪᱟᱞᱟᱜ᱾ ᱮ, ᱞᱟᱭᱤᱴ ᱵᱟᱞᱟ, ᱦᱟᱱᱟ ᱥᱟᱢᱟᱝ ᱨᱮᱱᱟᱜ ᱞᱟᱭᱤᱴ ᱡᱩᱞ ᱢᱮᱥᱮ ᱭᱟ᱾ ᱦᱮᱸ, ᱦᱮᱸ, ᱵᱟᱥ, ᱵᱟᱥ᱾ ᱵᱮᱥᱟᱣ ᱦᱟᱸᱜ ᱞᱟᱝ ᱩᱫᱩᱜ ᱮᱫ ᱛᱟᱢᱟ, ᱢᱟ ᱦᱟᱸᱜ ᱱᱤᱛᱚᱜ ᱵᱮᱥᱟᱣ ᱤᱧ ᱢᱮᱱᱟ᱾ ᱦᱮᱸ᱾ ᱟᱨ ᱵᱟᱢ ᱵᱮᱥᱟᱣ ᱫᱟᱲᱮᱭᱟᱹᱧᱟ ᱱᱤᱛᱚᱜ ᱫᱚ᱾ ᱪᱮᱫ ᱵᱟᱹᱧ ᱵᱮᱥᱟᱣ ᱫᱟᱲᱮᱭᱟᱢᱟ? ᱤᱧ ᱠᱚᱫᱚ ᱟᱢ ᱵᱟᱹᱧ ᱵᱮᱥᱟᱣ ᱢᱮᱭᱟ᱾ ᱤᱝᱞᱤᱥ ᱛᱮ ᱱᱤᱛᱚᱜ ᱫᱚᱧ ᱫᱟᱹᱲᱟᱜᱼᱟ ᱱᱟ᱾ ᱫᱟᱹᱲᱟᱜ ᱢᱮᱥᱮ, ᱚᱠᱚᱭ ᱫᱚᱭ ᱥᱟᱵ ᱟᱠᱟᱫ ᱢᱮᱭᱟ? ᱟᱢᱟᱜ ᱠᱟᱴᱟ᱾ ᱦᱮᱸ ᱢᱟ, ᱦᱮᱸ ᱢᱟ, ᱢᱟ᱾ ᱢᱟ᱾ ᱦᱮᱸ, ᱪᱚᱞᱚ᱾ ᱫᱟᱹᱲᱟᱜ ᱢᱮ, ᱢᱟ, ᱢᱟ᱾ ᱚᱱᱟ ᱨᱚᱴᱮ ᱯᱷᱟᱹᱨᱤ ᱞᱮᱠᱟ ᱦᱚᱨᱚᱜ ᱜᱚᱫ ᱟᱠᱟᱫ ᱵᱚᱞᱮ ᱫᱟᱹᱲ ᱜᱚᱫ ᱠᱮᱜᱼᱟᱢ᱾ ᱤᱧ ᱫᱚ ᱥᱟᱹᱲᱤᱧ ᱦᱚᱨᱚᱜ ᱟᱠᱟᱫᱟ, ᱪᱤᱠᱟᱹᱛᱤᱧ ᱫᱟᱹᱲᱟ ᱞᱟᱹᱭ ᱢᱮᱥᱮ? ᱟᱢ ᱞᱮᱠᱟᱜᱮ ᱡᱤᱱᱥ ᱡᱩᱫᱤ ᱦᱚᱨᱚᱜ ᱠᱮᱭᱟ, ᱪᱮᱫ ᱵᱟᱹᱧ ᱫᱟᱹᱲ ᱫᱟᱲᱮᱭᱟᱜ ᱠᱮᱭᱟ? ᱟᱨ ᱡᱤᱱᱥ ᱠᱚᱫᱚ ᱟᱞᱚᱢ ᱦᱚᱨᱚᱜᱟ᱾ ᱟᱸᱡᱚᱢ ᱢᱮ, ᱠᱟᱛᱷᱟ ᱨᱮᱠᱚ ᱢᱮᱱ ᱠᱟᱫᱟ, ᱪᱮᱫ ᱮᱢ ᱵᱟᱲᱟᱭᱟ? ᱪᱮᱫ? ᱥᱴᱟᱭᱤᱞ ᱠᱷᱟᱹᱛᱤᱨ ᱠᱩᱲᱤ ᱦᱚᱸᱯᱮ ᱦᱚᱨᱚᱜ ᱮᱫᱟ ᱡᱤᱱᱥ ᱟᱨ ᱡᱟᱢᱟ᱾ ᱦᱮᱸ ᱥᱮ ᱵᱟᱝ ᱭᱟ ᱠᱚᱲᱟ ᱠᱚ? ᱦᱳᱭ᱾ ᱥᱴᱟᱭᱤᱞ ᱠᱷᱟᱹᱛᱤᱨ, ᱥᱴᱟᱭᱤᱞ ᱠᱷᱟᱹᱛᱤᱨ ᱠᱩᱲᱤ ᱦᱚᱸᱯᱮ ᱦᱚᱨᱚᱜ ᱮᱫᱟ ᱡᱤᱱᱥ ᱟᱨ ᱡᱟᱢᱟ᱾ ᱛᱚᱵᱮ ᱢᱤᱫ ᱜᱤᱫᱟᱹᱨ ᱮᱸᱜᱟᱛᱮᱢ ᱦᱩᱭ ᱞᱮᱱᱠᱷᱟᱱ ᱥᱮ ᱵᱞᱟᱩᱡᱽ ᱦᱚᱸ ᱦᱚᱲᱢᱚ ᱠᱷᱚᱱᱮ ᱫᱟᱹᱲ ᱵᱟᱹᱜᱤᱭᱟᱢᱟ᱾ ᱛᱷᱤᱨᱚᱜ ᱢᱮ᱾ ᱪᱮᱫ ᱱᱟ ᱛᱷᱤᱨᱚᱜ ᱢᱮ? ᱤᱧᱤᱧ ᱞᱟᱹᱭᱟ? ᱦᱮᱸ᱾ ᱦᱟᱱᱟ ᱫᱷᱟᱨᱮ ᱢᱮ ᱠᱚᱲᱟ ᱢᱮᱱᱟᱜ ᱠᱚᱣᱟ, ᱟᱹᱰᱤ ᱡᱳᱨ ᱠᱚ ᱜᱳᱞᱢᱟᱞ ᱫᱟ, ᱵᱚᱛᱚᱨ ᱜᱤᱧ ᱵᱩᱡᱷᱟᱹᱣᱮᱫᱼᱟ᱾ ᱪᱮᱫ ᱱᱟ? ᱦᱟᱯᱮ ᱠᱟᱹᱴᱤᱡ ᱰᱟᱺᱜᱩᱣᱟᱹ ᱠᱩᱲᱤ ᱠᱚᱧ ᱠᱩᱞᱤ ᱞᱮᱠᱚ ᱜᱮ, ᱦᱳᱭ᱾ ᱦᱳᱭ᱾ ᱟᱪᱪᱷᱟ, ᱰᱟᱺᱜᱩᱣᱟᱹ ᱠᱩᱲᱤ ᱠᱚ ᱢᱮᱱᱟᱜ ᱯᱮᱭᱟ ᱛᱚ? ᱥᱮ ᱵᱟᱹᱱᱩᱜ ᱯᱮᱭᱟ? ᱵᱟᱹᱱᱩᱜ ᱠᱚᱣᱟ, ᱢᱮᱱᱟᱜ ᱠᱚᱣᱟ᱾ ᱦᱮᱸ᱾ ᱟᱢ ᱫᱚ ᱪᱮᱫ ᱮᱢ ᱢᱮᱱᱫᱟ? ᱮᱠᱮᱱ ᱪᱷᱟᱹᱰᱣᱤ ᱠᱚᱠᱚ ᱦᱮᱡ ᱟᱠᱟᱱᱟ? ᱵᱟᱝᱟ, ᱦᱤᱞᱤ ᱛᱟᱠᱚ᱾ ᱛᱚᱵᱮ ᱟᱫᱚ ᱪᱮᱫ? ᱞᱟᱹᱭ ᱯᱟᱪᱮ ᱡᱚᱛᱚ ᱜᱮ ᱦᱤᱞᱤ ᱠᱚ ᱵᱮᱱᱟᱣ ᱟᱠᱟᱱ ᱠᱷᱟᱱ ᱫᱚ ᱵᱟᱹᱦᱩ᱾ ᱵᱟᱝ, ᱵᱟᱝ᱾ ᱞᱟᱹᱭ ᱜᱚᱫ᱾ ᱛᱚᱵᱮ ᱡᱟᱦᱟᱸᱭ ᱰᱟᱺᱜᱩᱣᱟᱹ ᱠᱩᱲᱤ ᱠᱚ ᱢᱮᱱᱟᱜ ᱯᱮᱭᱟ, ᱱᱤᱛ ᱨᱮᱜᱮᱧ ᱞᱟᱹᱭ ᱟᱯᱮ ᱠᱟᱱᱟ᱾ ᱪᱮᱫ? ᱢᱟᱱᱮ ᱡᱟᱦᱟᱸᱭ ᱰᱟᱺᱜᱩᱣᱟᱹ ᱠᱩᱲᱤ ᱠᱚ ᱢᱮᱱᱟᱜ ᱯᱮᱭᱟ, ᱵᱟᱯᱞᱟᱜ ᱞᱟᱹᱜᱤᱫ ᱫᱚ ᱟᱞᱚᱯᱮ ᱤᱪᱪᱷᱟᱹ ᱵᱟᱲᱟᱭᱟ, ᱦᱳᱭ ᱥᱮ? ᱵᱟᱠᱷᱟᱱ ᱵᱟᱠᱚ ᱢᱮᱱ ᱟᱠᱟᱫᱼᱟ, ᱰᱟᱺᱜᱩᱣᱟᱹ ᱨᱮᱫᱚ ᱠᱚᱲᱟ, ᱤᱯᱤᱞ ᱪᱟᱸᱫᱚᱭ ᱛᱤᱭᱟᱹᱜ ᱟᱹᱜᱩᱣᱟᱢᱟ, ᱦᱮᱸ ᱥᱮ? ᱰᱟᱺᱜᱩᱣᱟᱹ ᱨᱮᱫᱚ ᱠᱚᱲᱟ ᱤᱯᱤᱞ ᱪᱟᱸᱫᱚᱭ ᱛᱤᱭᱟᱹᱜ ᱟᱹᱜᱩᱣᱟᱢᱟ, ᱟᱨ ᱵᱟᱯᱞᱟ ᱯᱚᱨᱮ ᱫᱚ ᱵᱟᱲᱜᱮ ᱞᱟᱛᱟᱨ ᱨᱮᱱᱟᱜ ᱚᱱᱟ ᱢᱩᱱᱜᱟᱹ ᱟᱲᱟᱜ ᱦᱚᱸ ᱵᱟᱭ ᱛᱤᱭᱟᱹᱜ ᱟᱢᱟ᱾ ᱱᱟᱦᱟᱜ ᱨᱮᱱ ᱠᱚᱲᱟ ᱫᱚ ᱚᱱᱮ ᱚᱱᱠᱟᱱᱟ ᱯᱮ᱾ ᱦᱮᱸ ᱛᱚ, ᱴᱷᱤᱠ ᱜᱮ ᱛᱚ, ᱰᱟᱺᱜᱩᱣᱟᱹ ᱨᱮᱫᱚ ᱡᱚᱛᱚ ᱜᱮᱞᱮ ᱟᱹᱜᱩ ᱟᱯᱮᱭᱟ᱾ ᱠᱚᱲᱟ ᱠᱚ ᱟᱸᱡᱚᱢ ᱯᱮ, ᱡᱟᱦᱟᱸᱭ ᱡᱩᱫᱤ ᱠᱩᱲᱤᱢ ᱯᱟᱴᱟᱣᱮᱭᱟ, ᱛᱟᱦᱞᱮ ᱜᱩᱯᱪᱩᱯ ᱦᱚᱸ ᱡᱚᱢ ᱫᱚᱨᱠᱟᱨ ᱠᱟᱱᱟ᱾ ᱵᱟᱭᱤᱠ ᱨᱮᱦᱚᱸ ᱛᱟᱭᱚᱢ ᱨᱮ ᱫᱮᱡ ᱠᱟᱛᱮ ᱮᱢ ᱜᱷᱩᱢᱟᱹᱣᱮᱭᱟ, ᱦᱮᱸ ᱥᱮ ᱵᱟᱝ? ᱛᱟᱦᱞᱮ ᱟᱢ ᱫᱚᱢ ᱢᱮᱱᱫᱟ ᱰᱟᱺᱜᱩᱣᱟᱹ ᱨᱮᱜᱮ ᱡᱚᱛᱚ ᱠᱚ ᱟᱹᱜᱩ ᱟᱢᱟ, ᱡᱟᱶᱟᱭ ᱠᱟᱛᱮ ᱫᱚ ᱵᱟᱲᱜᱮ ᱨᱮᱱᱟᱜ ᱢᱩᱱᱜᱟᱹ ᱦᱚᱸ ᱵᱟᱞᱮ ᱛᱤᱭᱳᱜ ᱵᱟᱝ, ᱚᱦᱚᱸ᱾ ᱥᱟᱹᱨᱤ ᱠᱟᱛᱷᱟ ᱛᱚ᱾ ᱟᱸᱡᱚᱢ ᱢᱮ ᱱᱟ, ᱪᱮᱫ? ᱯᱚᱨᱤᱠᱠᱷᱟ ᱮᱢ ᱛᱟᱭᱚᱢ ᱫᱚ ᱚᱠᱚᱭᱮ ᱯᱟᱲᱦᱟᱜᱼᱟ? ᱚᱱᱟ ᱢᱟᱞᱮ ᱯᱟᱥ ᱜᱮ᱾ ᱳ, ᱚᱱᱟ ᱠᱷᱟᱹᱛᱤᱨ᱾ ᱚᱱᱟ ᱛᱮᱜᱮ ᱛᱚᱧ ᱢᱮᱱᱟ, ᱟᱸᱡᱚᱢ ᱯᱮ ᱠᱚᱲᱟ ᱠᱚ, ᱫᱷᱟᱹᱨᱛᱤ ᱨᱮᱱᱟᱜ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ᱾ ᱠᱟᱹᱴᱤᱡ ᱠᱟᱹᱴᱤᱡ ᱵᱟᱹᱵᱩ ᱜᱤᱫᱽᱨᱟᱹ ᱦᱚᱸᱠᱚ ᱠᱚᱲᱟᱜᱼᱟ᱾ ᱛᱚᱵᱮ ᱵᱟᱪᱷᱟᱣ ᱠᱷᱟᱹᱛᱤᱨ ᱜᱮ ᱢᱚᱡᱽ ᱢᱚᱡᱽ ᱠᱩᱲᱤ ᱢᱟᱛᱟᱞ ᱟᱨ ᱜᱟᱸᱡᱟ ᱠᱷᱳᱨ ᱠᱚ ᱯᱟᱲᱟᱜᱼᱟ᱾ ᱟᱨ ᱱᱟᱦᱟᱜ ᱨᱮᱱ ᱠᱚᱲᱟ ᱫᱚ ᱭᱟ ᱠᱤᱥᱮ ᱠᱚᱢᱟ ᱯᱮ? ᱪᱮᱫ ᱠᱤᱥᱮ ᱠᱚᱢᱟ? ᱚ, ᱟᱡ ᱫᱚᱭ ᱞᱟᱹᱭ ᱠᱮᱜᱼᱟ ᱵᱟᱝᱢᱟ ᱠᱩᱲᱤ ᱜᱮ ᱜᱟᱸᱡᱟ ᱠᱷᱳᱨ ᱠᱚ ᱯᱟᱲᱟᱜᱼᱟ᱾ ᱟᱨ ᱠᱚᱲᱟ ᱫᱚᱯᱮ ᱵᱩᱜᱤᱭᱟ, ᱠᱚᱲᱟ ᱢᱮᱫ ᱫᱚ ᱪᱮᱫ ᱵᱷᱟᱹᱜᱤᱭᱟ? ᱵᱟᱠᱚ ᱞᱟᱹᱭ ᱠᱟᱜᱼᱟ ᱠᱚᱲᱟ ᱠᱚ, ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱡᱚᱢ ᱜᱮᱭᱟ ᱠᱚ ᱯᱤᱸᱰᱟᱹ ᱫᱟ ᱵᱟᱵᱟᱫ ᱜᱮ ᱨᱮᱦᱚᱸ, ᱟᱨ ᱱᱟᱦᱟᱜ ᱨᱮᱱ ᱠᱚᱲᱟ ᱫᱩᱞᱟᱹᱲ ᱨᱮᱠᱚ ᱯᱟᱜᱚᱞ ᱞᱮᱱᱠᱷᱟᱱ ᱰᱟᱺᱜᱩᱣᱟᱹ ᱠᱩᱲᱤ ᱠᱚ ᱞᱮᱠᱟ ᱠᱚ ᱧᱮᱞ ᱠᱚᱣᱟ ᱵᱟᱨ ᱜᱤᱫᱽᱨᱟᱹ ᱮᱸᱜᱟᱛ ᱠᱚᱦᱚᱸ᱾ ᱢᱟᱭᱟ, ᱦᱳᱭ ᱦᱳᱭ ᱯᱮ, ᱛᱷᱤᱨ ᱮᱱ ᱫᱚᱯᱮ᱾ ᱪᱮᱫᱟᱜ ᱠᱚ ᱦᱳᱭᱟ? ᱮᱭ, ᱵᱟᱨ ᱜᱤᱫᱟᱹᱨ ᱮᱸᱜᱟᱛ ᱰᱟᱺᱜᱩᱣᱟᱹ ᱠᱩᱲᱤ ᱞᱮᱠᱟ ᱠᱚ ᱧᱮᱞᱚᱜᱼᱟ? ᱵᱟᱠᱚ ᱧᱮᱞᱚᱜᱼᱟ ᱥᱟᱹᱨᱤ, ᱠᱤᱱᱛᱩ ᱫᱩᱞᱟᱹᱲ ᱨᱮᱯᱮ ᱯᱟᱜᱽᱞᱟ ᱞᱮᱱᱠᱷᱟᱱ ᱫᱚ ᱚᱱᱠᱟ ᱜᱮᱯᱮ ᱧᱮᱞ ᱠᱚᱣᱟ᱾ ᱢᱤᱫ ᱛᱷᱟᱯᱟ ᱞᱟᱝ ᱮᱢᱟᱢᱟ, ᱵᱩᱡᱽ ᱜᱚᱫ ᱠᱟᱜᱼᱟ᱾ ᱟᱸᱡᱚᱢ ᱢᱮ, ᱠᱚᱲᱟ ᱠᱚ ᱩᱞᱴᱟᱹ ᱯᱟᱞᱴᱟ ᱟᱞᱚᱢ ᱢᱮᱛᱟ, ᱤᱧᱟᱹᱜ ᱫᱚᱞ ᱨᱮᱱ ᱠᱟᱱᱟ ᱠᱚ ᱵᱟᱭᱟ᱾ ᱛᱟᱦᱞᱮ ᱟᱞᱮ, ᱟᱢ ᱧᱮᱞ ᱢᱮ, ᱟᱯᱮ ᱫᱚ ᱪᱮᱫ ᱯᱮ ᱢᱮᱱᱟ, ᱡᱷᱤᱞᱤᱠ ᱩᱱᱟᱹᱜ ᱢᱚᱡᱽ ᱮ ᱧᱮᱞᱚᱜᱼᱟ? ᱩᱱᱤ ᱢᱮᱠᱟᱯ ᱠᱟᱛᱮ ᱢᱚᱡᱽ ᱮ ᱧᱮᱞᱚᱜ ᱠᱟᱱᱟ᱾ ᱮᱲᱮ ᱠᱟᱛᱷᱟᱭ ᱞᱟᱹᱭ ᱫᱟ, ᱤᱧ ᱢᱮᱠᱟᱯ ᱜᱮ ᱵᱟᱹᱧ ᱢᱮᱠᱟᱯ ᱟᱠᱟᱱᱟ᱾ ᱦᱮᱸ, ᱛᱟᱦᱞᱮ ᱚᱱᱟ ᱢᱮᱫ ᱵᱩᱴᱤ ᱞᱟᱛᱟᱨ ᱨᱮᱫᱚ ᱟᱨᱟᱜ ᱜᱮ ᱪᱤᱠᱟᱹ ᱧᱮᱞᱚᱜ ᱠᱟᱱ ᱛᱟᱢᱟ? ᱢᱮᱫ ᱜᱮ ᱚᱱᱠᱟ ᱜᱮ ᱛᱤᱧᱟ᱾ ᱮᱱᱟ ᱤᱧ ᱧᱮᱞᱤᱧ ᱢᱮ ᱦᱤᱨᱳ ᱠᱚᱲᱟ᱾ ᱪᱟᱸᱫᱚ᱾ ᱦᱮᱸ, ᱟᱢ ᱛᱤᱱᱟᱹᱜ ᱦᱤᱨᱳᱢ ᱧᱮᱞᱚᱜᱼᱟ ᱞᱟᱹᱭᱟᱹᱧ᱾ ᱤᱧ ᱵᱟᱵᱟ ᱟᱨ ᱤᱧ ᱜᱚᱜᱚ ᱛᱮ ᱦᱮᱸᱫᱮ ᱜᱮᱠᱤᱱ ᱡᱟᱱᱟᱢ ᱟᱠᱟᱫᱤᱧᱟ, ᱛᱟᱨ ᱢᱟᱱᱮ ᱱᱤᱭᱟᱹ ᱫᱚ ᱵᱟᱝ ᱠᱟᱱᱟ ᱡᱮ ᱦᱟᱱᱟ ᱱᱟᱣᱟ ᱛᱷᱚᱯᱨᱟᱢ ᱠᱟᱛᱮ ᱤᱧ ᱮᱥᱮᱞᱚᱜᱼᱟ᱾ ᱵᱩᱡᱷᱟᱹᱣ ᱟᱢ ᱫᱚ ᱠᱮᱫᱟᱢ? ᱡᱟᱹᱛ ᱨᱮᱜᱮᱢ ᱠᱚᱭᱞᱟ, ᱩᱱᱤ ᱴᱮᱸᱜᱮ, ᱴᱮᱸᱜᱮ, ᱴᱮᱸᱜᱮ ᱞᱮᱠᱟᱢ ᱧᱮᱞᱚᱜ ᱠᱟᱱᱟ᱾ ᱤᱧ ᱡᱩᱫᱤ ᱴᱮᱸᱜᱮ, ᱴᱮᱸᱜᱮ ᱞᱮᱠᱟᱧ ᱧᱮᱞᱚᱜᱼᱟ, ᱟᱢ ᱫᱚ ᱮᱸᱜᱟ, ᱮᱸᱜᱟ ᱞᱮᱠᱟᱢ ᱧᱮᱞᱚᱜ ᱠᱟᱱᱟ᱾ ᱮᱴᱟᱜ, ᱮᱴᱟᱜ ᱢᱤᱛᱟᱹᱧ ᱠᱟᱱᱟ ᱵᱟᱭᱟ᱾ ᱠᱚᱲᱟ ᱠᱚ ᱡᱟᱦᱟᱸ ᱛᱤᱱᱟᱹᱜ ᱤᱧ ᱦᱮᱸᱫᱮ ᱜᱮ ᱨᱮᱦᱚᱸ ᱦᱤᱨᱳ ᱞᱮᱠᱟᱧ ᱧᱮᱞᱚᱜ ᱠᱟᱱᱟ ᱥᱮ ᱵᱟᱭᱟ? ᱦᱚᱸ, ᱟᱢ ᱪᱮᱫ ᱞᱮᱠᱟᱢ ᱧᱮᱞᱚᱜ ᱠᱟᱱᱟ ᱞᱟᱹᱭᱟᱹᱧ? ᱤᱧ ᱫᱚ ᱞᱟᱹᱭ ᱦᱚᱪᱚᱧ ᱢᱮ, ᱱᱩᱭ ᱪᱮᱫ ᱞᱮᱠᱟᱭ ᱧᱮᱞᱚᱜ ᱠᱟᱱᱟ ᱞᱟᱹᱭᱟᱹᱧ, ᱦᱳᱭ ᱥᱮ? ᱦᱮᱸ᱾ ᱠᱟᱹᱴᱤᱡ ᱥᱟᱯᱳᱨᱴ ᱤᱧ ᱯᱮ, ᱠᱚᱲᱟ ᱵᱟᱠᱷᱟᱱ ᱵᱷᱟᱜᱟᱣᱤᱧ ᱠᱟᱱᱟ ᱠᱚ ᱛᱚ᱾ ᱡᱟᱸᱜᱟ ᱨᱮ ᱛᱟᱢ ᱡᱤᱱᱥ ᱯᱮᱱᱴ, ᱦᱚᱲᱢᱚ ᱨᱮ ᱛᱟᱢ ᱡᱟᱢᱟ, ᱵᱚᱦᱚᱜ ᱨᱮ ᱵᱟᱹᱱᱩᱜ ᱛᱟᱢᱟ ᱴᱩᱯᱨᱤ᱾ ᱦᱮᱸ ᱛᱚ, ᱵᱟᱹᱱᱩᱜ ᱜᱮᱭᱟ ᱛᱚ᱾ ᱠᱟᱹᱴᱤᱡ ᱱᱚᱛᱮ ᱥᱩᱨ ᱛᱮ ᱦᱤᱡᱩᱜ ᱢᱮ, ᱱᱩᱠᱩ ᱠᱚ ᱧᱮᱞ ᱧᱟᱢ ᱢᱮ ᱢᱟ᱾ ᱦᱮᱸ᱾ ᱡᱟᱸᱜᱟ ᱨᱮ ᱛᱟᱢ ᱡᱤᱱᱥ ᱯᱮᱱᱴ, ᱦᱚᱲᱢᱚ ᱨᱮ ᱛᱟᱢ ᱡᱟᱢᱟ, ᱵᱚᱦᱚᱜ ᱨᱮ ᱵᱟᱹᱱᱩᱜ ᱛᱟᱢᱟ ᱴᱩᱯᱨᱤ᱾ ᱦᱮᱸ᱾ ᱟᱢ ᱞᱮᱠᱟᱱ ᱠᱚᱲᱟ ᱜᱮᱠᱚ ᱢᱮᱛᱟ ᱠᱚᱣᱟ ᱥᱮᱛᱟ ᱟᱨ ᱥᱩᱠᱨᱤ᱾ ᱵᱟᱠᱷᱟᱡ ᱫᱚ, ᱮᱭ, ᱵᱟᱝ, ᱵᱟᱝ᱾ ᱮᱠᱫᱚᱢ ᱵᱟᱝ᱾ ᱮᱭᱟ᱾ ᱧᱮᱞᱚᱜ ᱠᱟᱱᱟᱭ ᱥᱮ ᱚᱱᱠᱟ ᱜᱮ? ᱠᱟᱹᱴᱤᱡ ᱛᱷᱟᱭᱚᱭ ᱯᱮᱥᱮ, ᱠᱟᱹᱴᱤᱡ ᱡᱳᱨ ᱛᱮ᱾ ᱪᱮᱞᱮ? ᱚ, ᱢᱟᱱᱮ ᱡᱟᱦᱟᱸ ᱛᱤᱱᱟᱹᱜ ᱜᱟᱱ ᱠᱩᱲᱤ ᱯᱮ ᱛᱷᱟᱭᱚ ᱠᱮᱫᱟ, ᱤᱧ ᱫᱚ ᱥᱩᱠᱨᱤ ᱞᱮᱠᱟ ᱯᱮ ᱧᱮᱞᱤᱧ ᱠᱟᱱᱟ? ᱦᱮᱸ? ᱟᱯᱮ ᱠᱚᱲᱟ ᱠᱚ, ᱱᱚᱣᱟ ᱫᱚ ᱟᱵᱚᱣᱟᱜ ᱚᱯᱚᱢᱟᱱ ᱠᱟᱱᱟ᱾ ᱤᱧ ᱡᱩᱫᱤᱧ ᱥᱩᱠᱨᱤ ᱠᱟᱱ ᱠᱷᱟᱱ, ᱡᱚᱛᱚ ᱠᱚᱲᱟ ᱥᱩᱠᱨᱤ ᱵᱚ ᱢᱮᱛᱟ ᱵᱚᱱ ᱠᱟᱱᱟ, ᱦᱮᱸ ᱥᱮ ᱵᱟᱝ? ᱟᱪᱪᱷᱟ, ᱦᱟᱯᱮ, ᱦᱟᱯᱮ, ᱤᱧ ᱯᱷᱮᱰ ᱞᱮᱱ ᱜᱤᱧ, ᱚᱠᱚᱭᱴᱟᱜ ᱛᱷᱟᱭᱚ ᱠᱟᱫᱤᱧᱟ ᱟᱯᱮ? ᱟᱞᱚᱢ ᱯᱷᱮᱰᱚᱜᱼᱟ, ᱟᱞᱚᱢ ᱯᱷᱮᱰᱚᱜᱼᱟ᱾ ᱟᱪᱪᱷᱟ, ᱟᱪᱪᱷᱟ, ᱚᱠᱚᱭ ᱚᱠᱚᱭ ᱯᱮ ᱛᱷᱟᱭᱚ ᱞᱮᱫᱟ? ᱤᱧ ᱥᱩᱠᱨᱤ ᱞᱮᱠᱟ ᱚᱠᱚᱭ ᱚᱠᱚᱭ ᱯᱮ ᱧᱮᱞᱤᱧ ᱠᱟᱱᱟ? ᱦᱟᱱᱛᱮ, ᱦᱟᱱᱛᱮ ᱪᱟᱞᱟᱜ ᱢᱮ, ᱦᱟᱱᱛᱮ᱾ ᱦᱟᱱᱮ ᱢᱟ, ᱜᱚᱴᱟ ᱠᱚ ᱛᱷᱟᱭᱚᱭᱮᱫᱼᱟ, ᱢᱟ᱾ ᱟᱢ, ᱦᱟᱯᱮ, ᱟᱢ ᱠᱚᱲᱟ ᱫᱚ ᱪᱮᱫ ᱞᱟᱹᱜᱤᱫ ᱮᱢ ᱛᱷᱟᱭᱚᱭ? ᱠᱩᱲᱤ ᱛᱟᱞᱟᱨᱮ ᱫᱩᱲᱩᱵ ᱟᱠᱟᱱ ᱛᱮ ᱛᱷᱟᱭᱚᱭ ᱞᱟᱜᱟᱣ᱾ ᱠᱷᱟᱨᱟᱯ᱾ ᱟᱪᱪᱷᱟ, ᱟᱯᱮ ᱱᱩᱠᱩ ᱠᱩᱲᱤᱭᱟᱜ ᱢᱮᱫ ᱫᱚ ᱠᱟᱹᱲᱤ ᱜᱮᱭᱟ᱾ ᱟᱪᱪᱷᱟ, ᱱᱚᱰᱮ ᱢᱤᱫᱴᱮᱱ ᱜᱚᱜᱚ ᱞᱮᱠᱟᱱᱤᱡ ᱢᱮᱱᱟᱭᱟ, ᱟᱯᱮ᱾ ᱮ ᱜᱚ, ᱜᱚ ᱱᱟ, ᱜᱚ ᱮ᱾ ᱟᱪᱪᱷᱟ, ᱮ ᱜᱚ, ᱟᱢ ᱥᱟᱹᱨᱤ ᱠᱟᱛᱷᱟ ᱞᱟᱹᱭ ᱢᱮ, ᱤᱧ ᱥᱩᱠᱨᱤ ᱞᱮᱠᱟ ᱧᱮᱞᱚᱜ ᱠᱟᱱᱟ? ᱵᱟᱝ, ᱵᱟᱝ᱾ ᱱᱚᱣᱟ ᱵᱟᱝ ᱨᱚᱲ ᱵᱟᱝ ᱟᱸᱡᱚᱢᱚᱜ ᱠᱟᱱᱟ᱾ ᱤᱧ ᱥᱩᱠᱨᱤ ᱞᱮᱠᱟ ᱧᱮᱞᱚᱜ ᱠᱟᱱᱟ, ᱜᱚᱜᱚ? ᱵᱟᱝ, ᱦᱚᱲ ᱞᱮᱠᱟ ᱜᱮ᱾ ᱛᱤᱱᱟᱹᱜ ᱜᱟᱱ ᱠᱩᱲᱤ, ᱰᱟᱺᱜᱩᱣᱟᱹ ᱠᱩᱲᱤ ᱯᱮ ᱢᱮᱱ ᱠᱟᱫᱤᱧᱟ, ᱮᱠᱷᱮᱱ ᱯᱮ ᱠᱟᱹᱲᱤ ᱜᱮᱭᱟ᱾ ᱦᱟᱯᱮ, ᱟᱨᱚ ᱦᱟᱸᱜ ᱤᱧ ᱮᱢᱟ ᱯᱮ ᱠᱟᱱᱟ, ᱟᱯᱮ ᱫᱚ ᱦᱟᱯᱮ᱾ ᱢᱟᱭᱟ, ᱟᱫᱚ ᱚᱠᱟ ᱥᱮᱫ ᱠᱟᱛᱮᱧ ᱫᱮᱡᱚᱜᱼᱟ ᱱᱤᱛᱚᱜ ᱫᱚ? ᱦᱟᱯᱮ᱾ ᱟᱪᱪᱷᱟ, ᱢᱤᱫ ᱵᱮᱞᱟ ᱞᱟᱹᱜᱤᱫ, ᱦᱟᱱᱛᱮ, ᱦᱟᱱᱛᱮ, ᱦᱟᱱᱛᱮ᱾ ᱢᱤᱫ ᱵᱮᱞᱟ ᱞᱟᱹᱜᱤᱫ ᱡᱟᱦᱟᱸᱭ ᱠᱩᱲᱤ ᱯᱮ ᱢᱮᱱ ᱟᱠᱟᱫᱤᱧᱟ, ᱚᱱᱠᱟ ᱢᱟᱱᱟᱜ ᱠᱟᱹᱱᱟᱹᱧ, ᱥᱩᱠᱨᱤ ᱠᱟᱹᱱᱟᱹᱧ, ᱢᱤᱫ ᱵᱮᱞᱟ ᱞᱟᱹᱜᱤᱫ᱾ ᱛᱚᱵᱮ ᱟᱯᱮ ᱞᱟᱹᱭ ᱯᱮ ᱢᱟ, ᱤᱧ ᱡᱩᱫᱤ ᱠᱚᱲᱟᱧ ᱥᱩᱠᱨᱤ ᱠᱟᱱ ᱠᱷᱟᱱ, ᱡᱚᱛᱚ ᱠᱚᱲᱟ ᱞᱮ ᱥᱩᱠᱨᱤ ᱠᱟᱱᱟ, ᱟᱯᱮ ᱫᱚ ᱚᱠᱚᱭ ᱴᱷᱮᱱ ᱯᱮ ᱡᱟᱶᱟᱭᱚᱜᱼᱟ ᱛᱟᱦᱞᱮ? ᱥᱩᱠᱨᱤ ᱴᱷᱮᱱ ᱜᱮ? ᱦᱮᱸ ᱥᱮ ᱵᱟᱝ? ᱤᱧ ᱡᱩᱫᱤ ᱠᱚᱲᱟ ᱡᱩᱫᱤᱧ ᱥᱩᱠᱨᱤ ᱠᱟᱱ ᱠᱷᱟᱱ, ᱠᱩᱲᱤ ᱫᱚ ᱚᱠᱚᱭ ᱴᱷᱮᱱ ᱠᱚ ᱡᱟᱶᱟᱭᱚᱜᱼᱟ? ᱟᱵᱚ ᱞᱮᱠᱟᱱ ᱠᱚᱲᱟ ᱴᱷᱮᱱ ᱜᱮ᱾ ᱛᱟᱨ ᱢᱟᱱᱮ ᱫᱚ ᱪᱮᱫ? ᱟᱸᱡᱚᱢ ᱢᱮ ᱱᱟ, ᱛᱟᱨ ᱢᱟᱱᱮ ᱟᱯᱮ ᱫᱚᱯᱮ ᱮᱸᱜᱟ ᱥᱩᱠᱨᱤ ᱠᱟᱱᱟ᱾ ᱟᱞᱮ ᱫᱚ ᱪᱮᱫ ᱮᱸᱜᱟ ᱥᱩᱠᱨᱤ ᱞᱮᱠᱟᱢ ᱧᱮᱞᱮᱫ ᱞᱮᱭᱟ? ᱟᱢ ᱡᱩᱫᱤ ᱤᱧ ᱦᱮᱸᱫᱮ ᱥᱩᱠᱨᱤ ᱞᱮᱠᱟᱢ ᱧᱮᱞᱤᱧᱟ, ᱟᱢ ᱦᱚᱸ ᱯᱩᱸᱰ ᱥᱩᱠᱨᱤ ᱞᱮᱠᱟᱧ ᱧᱮᱞᱮᱫ ᱢᱮᱭᱟ᱾ ᱟᱨ ᱱᱤᱭᱟᱹ ᱦᱚᱸ ᱠᱟᱱᱟ, ᱟᱞᱮ ᱡᱩᱫᱤ ᱥᱩᱠᱨᱤᱢ ᱢᱮᱛᱟ ᱞᱮᱭᱟ, ᱟᱯᱮ 12ᱴᱤ ᱠᱟᱛᱮ ᱯᱮ ᱦᱚᱯᱚᱱ ᱠᱚᱣᱟ, ᱫᱩ᱾ ᱦᱮᱸ, ᱢᱟᱱᱟᱜ ᱠᱟᱹᱱᱟᱹᱧ, ᱤᱧ ᱦᱚᱸ ᱢᱤᱫ ᱵᱮᱞᱟ ᱞᱟᱹᱜᱤᱫ ᱥᱩᱠᱨᱤ ᱮᱸᱜᱟ ᱫᱚ ᱠᱟᱱᱟᱞᱮ, 12ᱴᱤ ᱠᱟᱛᱮ ᱞᱮ ᱦᱚᱯᱚᱱ ᱠᱚᱣᱟ, ᱟᱨ ᱩᱱᱠᱩ ᱦᱚᱯᱚᱱ ᱫᱚ ᱟᱯᱮ ᱜᱮᱯᱮ ᱟᱥᱮᱱ ᱵᱟᱲᱟ ᱠᱚᱣᱟ᱾ ᱚ, ᱛᱟᱨ ᱢᱟᱱᱮ ᱟᱢ ᱫᱚ ᱢᱟᱱᱟᱣ ᱮᱱᱟ, ᱟᱯᱮ ᱫᱚᱯᱮ ᱥᱩᱠᱨᱤ ᱮᱸᱜᱟ? ᱢᱟᱱᱮ ᱢᱤᱫ ᱵᱮᱞᱟ ᱞᱟᱹᱜᱤᱫ, ᱟᱢ ᱡᱟᱢ ᱞᱟᱹᱭ ᱠᱮᱫᱟ, ᱢᱤᱫ ᱵᱮᱞᱟ ᱞᱟᱹᱜᱤᱫ ᱥᱩᱠᱨᱤ ᱠᱟᱱᱟᱢ, ᱚᱱᱟᱛᱮ᱾ ᱫᱟᱹᱲ ᱢᱮ᱾ ᱦᱟᱯᱮ, ᱢᱤᱫᱴᱟᱝ ᱠᱟᱹᱦᱱᱤᱧ ᱞᱟᱹᱭᱟᱢ ᱞᱟᱹᱜᱤᱫ ᱫᱚ᱾ ᱤᱧ ᱥᱟᱞᱟ ᱱᱩᱭ ᱠᱟᱹᱦᱱᱤ ᱜᱮ ᱵᱟᱝ ᱪᱟᱵᱟᱜ ᱠᱟᱱ ᱛᱟᱭᱟ᱾ ᱦᱳᱭ᱾ ᱠᱚᱲᱟ ᱠᱚ, ᱠᱟᱹᱦᱱᱤ ᱛᱮᱫ ᱵᱚᱱ ᱟᱸᱡᱚᱢ ᱞᱮᱛᱟᱭ ᱜᱮ, ᱦᱮᱸ ᱥᱮ? ᱟᱪᱪᱷᱟ, ᱪᱮᱫ ᱮ ᱠᱟᱹᱦᱱᱤ? ᱢᱟ ᱞᱟᱹᱭ ᱢᱮ, ᱢᱟ, ᱢᱟ᱾ ᱮᱱᱟᱱ ᱠᱷᱚᱱᱤᱧ ᱞᱟᱹᱭᱟ, ᱞᱟᱹᱭᱟ ᱢᱮᱱ ᱠᱟᱛᱮ ᱵᱟᱢ ᱞᱟᱹᱭ ᱦᱚᱪᱚ ᱠᱟᱫᱤᱧᱟ᱾ ᱦᱮᱸ, ᱞᱟᱹᱭ ᱢᱮ ᱢᱟ᱾ ᱞᱟᱹᱭ ᱫᱟᱹᱧ᱾ ᱦᱳᱭ᱾ ᱢᱤᱫ ᱫᱤᱱ ᱠᱟᱡᱟᱠ ᱧᱩᱛ ᱛᱟᱦᱮᱸ ᱠᱟᱱᱟ᱾ ᱪᱮᱫ ᱮᱢ ᱢᱮᱱ ᱠᱮᱫᱟ? ᱪᱮᱫ ᱮᱢ ᱢᱮᱱ ᱠᱮᱫᱟ? ᱚᱱᱮ ᱛᱚ ᱢᱮᱛᱟᱫ ᱢᱮᱭᱟᱹᱧ ᱞᱩᱛᱩᱨ ᱵᱤᱨ ᱠᱟᱛᱮ ᱟᱸᱡᱚᱢ ᱢᱮ, ᱟᱸᱡᱚᱢ ᱜᱮ ᱵᱟᱢ ᱟᱸᱡᱚᱢ ᱞᱮᱫ ᱛᱤᱧᱟ᱾ ᱢᱮᱱᱫᱟᱹᱧ ᱢᱤᱫ ᱫᱤᱱ ᱠᱟᱡᱟᱠ ᱧᱩᱛ ᱛᱟᱦᱮᱸ ᱠᱟᱱᱟ᱾ ᱚ, ᱤᱧ ᱫᱩᱧ ᱵᱩᱡᱷᱟᱹᱣ ᱠᱮᱫᱟ ᱢᱤᱫ ᱫᱤᱱ ᱠᱟᱡᱟᱠ ᱡᱩᱛᱩᱜ ᱠᱟᱱ ᱛᱟᱦᱮᱸ ᱠᱟᱱᱟ᱾ ᱟᱢ ᱫᱚ ᱢᱚᱱᱮ ᱦᱩᱭᱩᱜ ᱠᱟᱱᱟ ᱞᱚᱞᱚ ᱥᱩᱱᱩᱢ ᱫᱩᱞᱟᱢ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱦᱚᱸ, ᱵᱟᱝ, ᱱᱩᱠᱩ ᱠᱚ ᱪᱮᱪᱟᱜ ᱠᱟᱱᱛᱮ ᱵᱟᱹᱧ ᱨᱟᱹᱜᱤ ᱠᱟᱹᱱᱟᱹᱧ ᱠᱤᱱᱛᱩ᱾ ᱦᱮᱸ, ᱢᱟ, ᱢᱟ, ᱵᱮᱥ, ᱵᱮᱥ, ᱞᱟᱹᱭ ᱢᱮ, ᱢᱟ᱾ ᱤᱧ ᱡᱟᱦᱟᱸᱧ ᱞᱟᱹᱭᱟ ᱵᱮᱥ ᱴᱷᱤᱠᱮᱢ ᱟᱸᱡᱚᱢᱟ ᱛᱚ? ᱦᱮᱸ, ᱦᱮᱸ᱾ ᱠᱩᱲᱤ ᱠᱚ ᱥᱮᱫ ᱫᱚ ᱟᱞᱚᱢ ᱠᱚᱭᱚᱜᱟ, ᱦᱳᱭ᱾ ᱵᱟᱝ, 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 ᱵᱟᱝ᱾ ᱦᱳᱭ᱾ ᱟᱢ ᱜᱤᱧ ᱧᱮᱞ ᱢᱮ᱾ ᱚᱱᱛᱮ ᱜᱮᱢ ᱪᱟᱞᱟᱜᱼᱟ ᱛᱚ ᱛᱚᱵᱮ? ᱦᱮᱸ, ᱱᱟ, ᱢᱟ, ᱢᱟ᱾ ᱤᱧ ᱥᱮᱫ ᱜᱮ ᱠᱚᱭᱚᱜ ᱠᱟᱜ ᱢᱮ᱾ ᱟᱯᱮᱭᱟᱜ ᱠᱟᱹᱦᱱᱤ ᱞᱟᱹᱭ ᱫᱟ, ᱛᱷᱤᱨᱚᱜ, ᱛᱷᱤᱨᱚᱜ᱾ ᱮ, ᱛᱷᱤᱨᱚᱜ ᱯᱮ ᱥᱮ᱾ ᱠᱷᱟᱹᱞᱤ ᱠᱚ ᱜᱳᱞᱢᱟᱞᱮᱜᱼᱟ᱾ ᱪᱮᱫ ᱫᱚᱯᱮ ᱟᱸᱡᱚᱢᱟ ᱛᱚᱵᱮ? ᱢᱤᱫ ᱫᱤᱱ ᱠᱟᱡᱟᱠ ᱧᱩᱛ ᱛᱟᱦᱮᱸ ᱠᱟᱱᱟ᱾ ᱤᱯᱤᱞ ᱠᱚᱠᱚ ᱡᱩᱞᱩᱜ ᱠᱟᱱ ᱛᱟᱦᱮᱸ ᱠᱟᱱᱟ᱾ ᱥᱮᱛᱟ ᱠᱚᱠᱚ ᱵᱷᱩᱜ ᱮᱫ ᱛᱟᱦᱮᱱᱟ, ᱦᱩ! ᱮᱱᱟ ᱢᱟ ᱠᱩᱢᱵᱽᱲᱩ ᱢᱟᱠᱚ ᱥᱮᱴᱮᱨᱮᱱᱟ᱾ ᱥᱤᱞᱯᱤ ᱨᱟᱹᱯᱩᱫ ᱠᱟᱛᱮ ᱥᱚᱱᱟ ᱢᱟᱠᱚ ᱠᱩᱢᱵᱽᱲᱩ ᱤᱫᱤ ᱠᱮᱫᱟ᱾ ᱮᱭ, ᱪᱮᱫ ᱮᱢ ᱯᱟᱥᱠᱟᱭᱮᱜᱼᱟ ᱚᱸᱰᱮ ᱫᱚ? ᱱᱚᱸᱰᱮ ᱥᱮᱛᱟ ᱤᱡ ᱞᱟᱴᱷᱟ ᱞᱮᱱᱟ, ᱚᱸᱰᱮᱧ ᱯᱷᱮᱰ ᱞᱮᱱᱟ᱾ ᱵᱩᱜᱤ ᱞᱟᱴᱷᱟ ᱟᱠᱟᱫ ᱢᱮᱭᱟ, ᱠᱩᱲᱤ ᱥᱮᱫ ᱠᱚᱭᱚᱜ ᱞᱚᱵ ᱛᱮ ᱚᱸᱰᱮᱢ ᱜᱷᱟᱥᱟᱭᱮᱫ ᱛᱟᱢᱟ ᱵᱟᱝ? ᱟᱫᱚ ᱡᱟᱦᱟᱸ ᱥᱮᱫ ᱜᱤᱧ ᱠᱚᱭᱚᱜ ᱮᱫ, ᱠᱟᱹᱦᱱᱤ ᱫᱚᱧ ᱟᱸᱡᱚᱢ ᱟᱠᱟᱫ ᱜᱮᱭᱟ᱾ ᱟᱸᱡᱚᱢ ᱟᱠᱟᱫ ᱜᱮᱭᱟᱢ? ᱢᱟᱥᱮ ᱛᱚᱵᱮ ᱞᱟᱹᱭ ᱢᱮ, ᱪᱮᱫ ᱤᱧ ᱞᱟᱹᱭ ᱠᱮᱜᱼᱟ? ᱟᱢᱮᱢ ᱞᱟᱹᱭ ᱠᱮᱫᱟ ᱢᱤᱫ ᱫᱤᱱ ᱠᱟᱡᱟᱠ ᱧᱩᱛ ᱛᱟᱦᱮᱸ ᱠᱟᱱᱟ᱾ ᱛᱟᱦᱮᱸ ᱠᱟᱱᱟ᱾ ᱥᱮᱛᱟ ᱠᱚᱠᱚ ᱡᱩᱞᱩᱜ ᱠᱟᱱ ᱛᱟᱦᱮᱸ᱾ ᱤᱯᱤᱞ ᱠᱚᱠᱚ ᱨᱟᱜ ᱠᱮᱫᱟ, ᱵᱷᱩ᱾ ᱠᱩᱢᱵᱽᱲᱩ ᱠᱚ ᱦᱮᱡ ᱮᱱᱟ, ᱥᱚᱱᱟ ᱠᱚ ᱨᱟᱹᱯᱩᱫ ᱠᱮᱫᱟ, ᱥᱤᱞᱯᱤᱧ ᱥᱟᱵ ᱠᱟᱛᱮ ᱠᱚ ᱫᱟᱹᱲ ᱠᱮᱫᱟ᱾ ᱥᱤᱞᱯᱤᱧ ᱥᱟᱵ ᱠᱟᱛᱮ ᱫᱚ ᱵᱟᱝᱟ, ᱟᱢᱟᱜ ᱵᱚᱦᱚᱜ ᱤᱫᱤ ᱠᱟᱛᱮ ᱠᱚ ᱪᱟᱞᱟᱣ ᱪᱟᱵᱟᱭᱮᱱᱟ᱾ ᱟᱪᱪᱷᱟ, ᱟᱢᱮᱢ ᱵᱟᱰᱟᱭᱟ ᱤᱯᱤᱞ ᱫᱚᱠᱚ ᱵᱷᱩᱜᱟ, ᱥᱮᱛᱟ ᱫᱚᱠᱚ ᱡᱩᱞᱩᱜᱼᱟ? ᱟᱢᱮᱢ ᱵᱟᱰᱟᱭᱟ? ᱵᱟ, ᱤᱯᱤᱞ ᱫᱚ ᱵᱟᱠᱚ ᱵᱷᱩᱜᱟ, ᱢᱮᱱᱠᱷᱟᱱ ᱥᱮᱛᱟ ᱫᱚᱠᱚ ᱡᱩᱞᱩᱜ ᱜᱮᱭᱟ, ᱧᱩᱛ ᱨᱤᱧ ᱧᱮᱞ ᱟᱠᱟᱫ ᱠᱚᱣᱟ᱾ ᱟᱸᱡᱚᱢᱟᱢ ᱫᱚ ᱪᱤᱠᱟᱹᱛᱮ? ᱠᱩᱲᱤ ᱥᱮᱫ ᱢᱟ ᱠᱚᱭᱚᱜ ᱠᱟᱛᱮ ᱢᱮᱫ ᱢᱟᱢ ᱡᱩᱞᱮᱫ ᱛᱟᱢ, ᱵᱤᱫᱷᱩᱭ ᱛᱟᱢᱟ, ᱠᱚᱭᱚᱜ ᱠᱟᱠᱚ ᱢᱮ, ᱛᱟᱦᱮᱱ ᱢᱮ᱾ ᱮᱭ, ᱚᱠᱚᱭᱴᱟᱜ ᱭᱟ? ᱚᱠᱚᱭᱴᱟᱜ ᱮ ᱨᱚᱲ ᱠᱮᱫᱟ? ᱫᱮ, ᱫᱮ ᱥᱮᱭᱟ, ᱚᱱᱟ ᱞᱟᱴᱷᱤ ᱤᱢᱟᱹᱧ ᱯᱮ, ᱫᱮᱱᱤᱧ ᱫᱟᱞ ᱠᱚᱣᱟ ᱦᱟᱸᱜ ᱱᱩᱠᱩ᱾ ᱵᱟᱹᱵᱩ, ᱧᱮᱞ ᱯᱮ, ᱤᱧ ᱡᱩᱫᱤ ᱠᱚᱢᱤᱴᱤᱧ ᱢᱮᱛᱟ ᱠᱚᱣᱟ ᱱᱚᱰᱮ ᱫᱟᱞ ᱠᱚᱯᱮ, ᱚᱲᱮᱡ ᱯᱮᱭᱟ ᱠᱚᱧ ᱞᱟᱹᱭ ᱯᱮ ᱠᱟᱱᱟ᱾ ᱚᱱᱠᱟ ᱫᱚ ᱟᱞᱚᱯᱮ ᱞᱟᱹᱭᱟ᱾ ᱵᱟᱥ, ᱟᱞᱚᱯᱮ ᱞᱟᱹᱭᱟ ᱚᱱᱠᱟ ᱫᱚ᱾ ᱵᱟᱹᱵᱩ, ᱧᱩᱭᱟᱵᱚᱱ, ᱟᱸᱡᱚᱢ ᱯᱮ᱾ ᱨᱟᱹᱥᱠᱟᱹ ᱵᱟᱠᱷᱨᱟ ᱵᱚᱱ ᱧᱩᱭᱟ, ᱨᱟᱹᱥᱠᱟᱹᱜ ᱟᱵᱚᱱ, ᱦᱮᱸ ᱥᱮ? ᱚᱱᱟᱜᱮ, ᱚᱱᱠᱟ ᱫᱚ ᱵᱟᱝ᱾ ᱟᱯᱮ ᱱᱚᱰᱮ ᱯᱮ ᱨᱚᱲ ᱞᱮᱠᱷᱟᱱ ᱦᱟᱱᱛᱮ ᱟᱸᱡᱚᱢ ᱪᱟᱞᱟᱜᱼᱟ, ᱦᱮᱸ ᱥᱮ? ᱚᱱᱠᱟ ᱫᱚ ᱵᱟᱝ᱾ ᱟᱨ ᱵᱟᱠᱷᱟᱡ ᱤᱧ ᱢᱮᱛᱟ ᱠᱚᱣᱟ ᱡᱮ ᱱᱚᱰᱮ ᱠᱷᱚᱱ ᱞᱟᱜᱟ᱾